4 ᱥᱮᱨᱢᱟ ᱯᱩᱨᱟᱹᱣ ᱯᱮᱥᱟ ᱟᱹᱛᱩ ᱫᱩᱯᱲᱩᱵ ᱟᱹᱰᱤ ᱵᱷᱟᱹᱨᱤ ᱵᱷᱚᱨᱚᱢ ᱥᱟᱞᱟᱜ ᱦᱩᱭ ᱥᱟᱹᱛ ᱮᱱᱟ᱾ ᱩᱲᱤᱥᱥᱟ ᱯᱚᱱᱚᱛ ᱵᱚᱦᱚᱲᱫᱟ ᱵᱞᱚᱠ ᱨᱮ ᱢᱮᱱᱟᱜ ᱛᱟᱨᱱᱟ ᱟᱹᱛᱩ ᱨᱮ ᱛᱮᱦᱮᱧ ᱵᱚᱸᱜᱟ ᱵᱩᱨᱩ ᱛᱟᱞᱟᱛᱮ ᱯᱮᱥᱟ ᱫᱷᱤᱨᱤ ᱵᱤᱨ ᱨᱮᱭᱟᱜ 4 ᱥᱮᱨᱢᱟ ᱯᱩᱨᱟᱹᱣ ᱟᱠᱷᱲᱟ ᱠᱚ ᱢᱟᱱᱟᱣ ᱯᱟᱞᱟᱣ ᱠᱮᱫᱟ᱾ ᱟᱛᱳ ᱱᱟᱭᱠᱮ ᱵᱟᱵᱟ ᱢᱟᱹᱱ ᱯᱚᱝᱠᱚᱡᱽ ᱦᱮᱢᱵᱨᱚᱢ, ᱟᱛᱳ ᱢᱟᱹᱡᱷᱤ ᱢᱟᱹᱱ ᱨᱟᱢᱪᱚᱸᱫᱽᱨᱚ ᱦᱮᱢᱵᱨᱚᱢ ᱛᱟᱹᱠᱤᱱᱟᱜ ᱟᱹᱭᱩᱨ ᱛᱮ ᱟᱹᱰᱤ ᱥᱟᱸᱜᱮ ᱟᱛᱳ ᱦᱚᱲ ᱥᱮᱴᱮᱨ ᱛᱟᱦᱮᱱ ᱛᱮ ᱡᱟᱸᱠ ᱡᱚᱢᱚᱠ ᱥᱟᱞᱟᱜ ᱠᱟᱹᱢᱤ ᱦᱚᱨᱟ ᱠᱚ ᱥᱩᱥᱟᱹᱨ ᱥᱟᱹᱜᱩᱱ ᱠᱮᱫᱟ᱾ ᱨᱟᱭᱨᱚᱝᱯᱩᱨ ᱠᱷᱚᱱ ᱪᱷᱳᱴᱳ ᱨᱟᱭ ᱢᱩᱨᱢᱩᱣᱟᱜ ᱨᱤᱯᱳᱨᱴ᱾ ᱥᱟᱱᱟᱢ ᱠᱚᱜᱮ ᱡᱚᱦᱟᱨ᱾ ᱛᱮᱦᱮᱧ ᱟᱞᱮ ᱢᱤᱫᱴᱤᱡ ᱡᱟᱭᱜᱟ ᱛᱮᱞᱮ ᱥᱮᱴᱮᱨ ᱟᱠᱟᱱᱟ᱾ ᱱᱚᱣᱟ ᱡᱟᱭᱜᱟ ᱫᱚ ᱦᱩᱭᱩᱜ ᱠᱟᱱᱟ ᱵᱷᱚᱸᱡᱽ ᱫᱤᱥᱚᱢ ᱵᱚᱦᱚᱲᱫᱟ ᱵᱞᱚᱠ ᱨᱮ ᱢᱮᱱᱟᱜ ᱛᱟᱨᱟᱱᱟ ᱟᱹᱛᱩ ᱛᱮ᱾ ᱱᱚᱰᱮ ᱦᱤᱡᱩᱜ ᱨᱮᱱᱟᱜ ᱞᱟᱹᱠᱛᱤ ᱫᱚ ᱱᱟᱦᱟᱜ ᱦᱩᱭᱩᱜ ᱠᱟᱱᱟ, ᱛᱮᱦᱮᱧ ᱱᱚᱰᱮ ᱫᱚ ᱱᱚᱣᱟ ᱛᱟᱨᱟᱱᱟ ᱟᱹᱛᱩ ᱨᱮ ᱢᱤᱫᱴᱤᱡ ᱱᱚᱰᱮ ᱢᱮᱱᱟᱜᱼᱟ ᱯᱮᱥᱟ ᱟᱹᱛᱩ ᱫᱩᱯᱲᱩᱵ ᱵᱮᱨᱮᱫ ᱟᱠᱟᱫ, ᱡᱟᱦᱟᱸ ᱫᱚ ᱟᱵᱚ ᱵᱷᱟᱨᱚᱛ ᱥᱚᱨᱠᱟᱨ ᱟᱵᱚ ᱟᱹᱫᱤᱵᱟᱹᱥᱤ ᱠᱚ ᱞᱟᱹᱜᱤᱫ ᱡᱟᱦᱟᱸ 1996 ᱨᱮ ᱡᱟᱦᱟᱸ ᱯᱮᱥᱟ ᱟᱹᱭᱤᱱ ᱡᱟᱦᱟᱸ ᱵᱮᱱᱟᱣ ᱟᱠᱟᱱᱟ, ᱵᱷᱟᱨᱚᱛ ᱥᱚᱨᱠᱟᱨ ᱡᱟᱦᱟᱸᱭ ᱵᱮᱱᱟᱣ ᱟᱠᱟᱫᱼᱟ, ᱱᱚᱣᱟ ᱨᱮᱱᱟᱝ ᱯᱨᱚᱛᱤᱥᱴᱷᱟ ᱫᱤᱵᱚᱥ ᱞᱮᱠᱟᱛᱮ ᱛᱮᱦᱮᱧ ᱱᱚᱣᱟ ᱛᱟᱨᱟᱱᱟ ᱟᱹᱛᱩ ᱨᱮ ᱢᱟᱱᱟᱣ ᱠᱟᱱᱟ ᱟᱹᱰᱤ ᱡᱟᱠ ᱡᱚᱢᱚᱠ ᱛᱮ᱾ ᱟᱵᱚᱨᱮᱱ ᱥᱟᱱᱛᱟᱲ ᱦᱚᱯᱚᱱ ᱠᱚ ᱟᱵᱚᱣᱟᱜ ᱱᱚᱣᱟ ᱡᱟᱦᱟᱸ ᱟᱵᱚᱣᱟᱜ ᱰᱨᱮᱥ, ᱡᱟᱦᱟᱸ ᱟᱵᱚ ᱫᱚ ᱠᱟᱪᱟ ᱡᱷᱟᱹᱞᱟᱜ ᱦᱚᱨᱚᱜ ᱵᱟᱸᱫᱮ ᱠᱟᱛᱮᱱ ᱛᱩᱢᱫᱟᱜ ᱴᱟᱢᱟᱠ ᱟᱱᱛᱮ ᱱᱟᱭᱠᱮ ᱵᱟᱵᱟ ᱱᱚᱰᱮ ᱠᱚ ᱟᱹᱜᱩ ᱞᱮᱫ ᱠᱤᱱᱟ᱾ ᱟᱨ ᱱᱚᱰᱮ ᱡᱟᱦᱟᱸ ᱠᱚ ᱛᱷᱟᱯᱚᱱ ᱟᱠᱟᱫᱼᱟ, ᱱᱚᱰᱮ ᱵᱚᱸᱜᱟ ᱵᱩᱨᱩ ᱦᱩᱭᱱᱟ᱾ ᱟᱨ ᱱᱚᱰᱮ ᱠᱷᱚᱱ ᱱᱟᱭᱠᱮ ᱵᱟᱵᱟ ᱵᱚᱸᱜᱟ ᱵᱩᱨᱩ ᱠᱟᱛᱮᱱ ᱟᱨᱦᱚᱸ ᱠᱚ ᱤᱫᱤ ᱨᱩᱣᱟᱹᱲᱮᱫ ᱠᱤᱱᱟ᱾ ᱟᱹᱰᱤ ᱡᱟᱠ ᱡᱚᱢᱚᱠ, ᱟᱹᱰᱤ ᱨᱟᱹᱥᱠᱟᱹ ᱥᱟᱛᱞᱟᱜ ᱱᱚᱰᱮ ᱮᱱᱮᱡ ᱥᱮᱨᱮᱧ ᱟᱛᱮ ᱠᱚ ᱤᱫᱤ ᱟᱹᱜᱩ ᱠᱮᱫ ᱠᱤᱱᱟ᱾ ᱛᱚ ᱫᱮᱞᱟ ᱵᱚᱱ ᱟᱨᱦᱚᱸ ᱱᱩᱠᱩ ᱥᱟᱶ ᱡᱚᱲᱟᱣ ᱵᱚᱱ ᱛᱟᱦᱮᱱᱟ, ᱛᱮᱦᱮᱧ ᱟᱨᱦᱚᱸ ᱚᱠᱟ ᱞᱮᱠᱟ ᱠᱚ ᱢᱟᱱᱟᱣᱮᱫᱼᱟ᱾ ᱤᱧᱟᱹᱜ ᱧᱩᱛᱩᱢ ᱦᱩᱭᱩᱜ ᱠᱟᱱᱟ ᱵᱚᱵᱤᱛᱟ ᱨᱟᱱᱤ ᱦᱮᱢᱵᱨᱚᱢ᱾ ᱤᱧ ᱫᱚ ᱦᱩᱭᱩᱜ ᱠᱟᱹᱱᱟᱹᱧ ᱵᱚᱦᱚᱲᱫᱟ ᱵᱞᱚᱠ ᱨᱤᱱᱤᱡ, ᱜᱤᱫᱤᱦᱟᱹᱴᱤ ᱯᱚᱧᱪᱟᱭᱮᱛ ᱨᱤᱱᱤᱡ ᱛᱟᱨᱟᱱᱟ ᱟᱹᱛᱩ ᱨᱤᱱᱤᱡ ᱠᱩᱲᱤ ᱜᱤᱫᱽᱨᱟᱹ᱾ ᱟᱨ ᱟᱞᱮ ᱛᱮᱦᱮᱧ ᱫᱚ ᱦᱩᱭᱩᱜ ᱠᱟᱱᱟ ᱚᱠᱴᱳᱵᱚᱨ 2 ᱛᱟᱹᱨᱤᱠᱷ᱾ ᱚᱠᱴᱳᱵᱚᱨ 2 ᱛᱟᱹᱨᱤᱠᱷ ᱫᱚ ᱡᱟᱣᱜᱮ ᱯᱮᱥᱟ ᱤᱭᱟᱹ ᱨᱮᱭᱟᱜ, ᱯᱮᱥᱟ ᱟᱭᱤᱱ ᱞᱮ ᱢᱟᱱᱟᱣᱟ᱾ ᱟᱨ ᱱᱚᱣᱟ ᱫᱚ ᱦᱩᱭᱩᱜ ᱠᱟᱱᱟ ᱯᱩᱱ ᱫᱷᱟᱣ ᱪᱟᱹᱞᱩ ᱟᱠᱟᱱᱟ, 4 ᱥᱮᱨᱢᱟ ᱦᱩᱭᱱᱟ ᱱᱤᱭᱟᱹ ᱢᱮᱥᱟ ᱠᱟᱛᱮᱫ᱾ ᱟᱨ ᱟᱞᱮ ᱛᱟᱨᱟᱱᱟ ᱟᱹᱛᱩ ᱠᱷᱚᱱ ᱡᱟᱦᱟᱸ ᱨᱮ ᱯᱮᱥᱟ ᱫᱷᱤᱨᱤ ᱵᱤᱫ ᱟᱠᱟᱫ ᱞᱮ, ᱚᱱᱟ ᱯᱮᱥᱟ ᱫᱷᱤᱨᱤ ᱴᱷᱮᱱ ᱱᱟᱭᱠᱮ ᱵᱟᱵᱟ ᱮᱱᱮᱡ ᱮᱱᱮᱡ ᱛᱮᱞᱮ ᱤᱫᱤ ᱠᱮᱫᱮᱭᱟ᱾ ᱵᱚᱭᱦᱟ ᱠᱚ, ᱫᱟᱫᱟ ᱠᱚ, ᱟᱭᱳ ᱠᱚ, ᱵᱟᱵᱟ ᱠᱚ, ᱵᱩᱰᱷᱤ ᱟᱭᱳ ᱠᱚ, ᱦᱟᱲᱟᱢᱵᱟ ᱠᱚ, ᱡᱚᱛᱚ ᱜᱮ ᱢᱮᱥᱟ ᱠᱟᱛᱮ ᱮᱱᱮᱡ ᱨᱩ ᱴᱟᱢᱟᱠ ᱨᱟᱹᱥᱠᱟᱹ ᱜᱮ ᱮᱱᱮᱡ ᱥᱮᱱ ᱠᱟᱛᱮ ᱞᱮ ᱥᱮᱱ ᱮᱱᱟ᱾ ᱨᱩᱣᱟᱹᱲ ᱡᱚᱦᱚᱜ ᱦᱚᱸ, ᱥᱮᱱ ᱡᱚᱦᱚᱜ ᱦᱚᱸ ᱨᱩ ᱟᱛᱮ ᱞᱮ ᱥᱮᱱ ᱮᱱᱟ᱾ ᱟᱨ ᱟᱞᱮᱭᱟᱜ ᱱᱚᱣᱟ ᱟᱭᱤᱱ, ᱯᱮᱥᱟ ᱟᱭᱤᱱ, ᱟᱞᱮ ᱪᱟᱸᱫᱚ ᱴᱷᱮᱱ ᱞᱮ ᱨᱟᱫ ᱩᱜᱩᱜ ᱠᱟᱱᱟ, ᱡᱮᱢᱛᱤ ᱱᱚᱣᱟᱛᱮ ᱟᱞᱮ ᱢᱟᱱᱟᱣ ᱢᱟᱭ᱾ ᱱᱚᱣᱟ ᱟᱭᱤᱱ ᱫᱚ ᱢᱮᱱᱟᱜ ᱜᱮᱭᱟ, ᱠᱤᱱᱛᱩ ᱥᱚᱨᱠᱟᱨ ᱪᱮᱫᱟᱜ ᱱᱚᱣᱟᱭ ᱩᱠᱩ ᱫᱚᱦᱚᱭᱮᱫᱼᱟ? ᱞᱟᱹᱭᱮᱫᱼᱟᱭ ᱱᱚᱣᱟ ᱟᱹᱭᱤᱱ ᱫᱚ ᱪᱟᱹᱞᱩᱜ ᱜᱮᱭᱟ ᱢᱮᱱᱛᱮ, ᱠᱤᱱᱛᱩ ᱥᱟᱱᱛᱟᱲ ᱩᱱᱟᱹᱜ ᱞᱟᱛᱟᱨ ᱛᱮ ᱨᱮ ᱫᱚᱦᱚ ᱠᱟᱵᱚᱱ ᱠᱟᱱᱟᱭ, ᱚᱠᱟᱨᱮ ᱪᱟᱣᱞᱮ ᱮᱢᱟᱵᱚᱱ ᱠᱟᱱᱟ, ᱯᱩᱭᱥᱟᱹ ᱮᱢᱟᱵᱚᱱ ᱠᱟᱱᱟ, ᱟᱵᱚ ᱵᱟᱵᱚ ᱴᱷᱤᱠᱟᱹ ᱫᱟᱲᱮᱭᱟᱜ ᱠᱟᱱᱟ ᱡᱮ ᱥᱚᱨᱠᱟᱨ ᱱᱚᱣᱟ ᱪᱮᱫ ᱞᱟᱹᱜᱤᱫ ᱮᱢᱟᱵᱚᱱ ᱠᱟᱱᱟ᱾ ᱱᱚᱣᱟ ᱫᱚ ᱟᱵᱚᱣᱟᱜ ᱠᱟᱱ ᱜᱮᱭᱟ, ᱟᱵᱚᱣᱟᱜ ᱚᱫᱷᱤᱠᱟᱨ ᱠᱟᱱ ᱜᱮᱭᱟ᱾ ᱯᱩᱭᱥᱟᱹ ᱛᱮ ᱮᱲᱮᱭᱮᱫ ᱵᱚᱱᱟᱭ, ᱵᱷᱚᱛᱟ ᱛᱮ ᱮᱲᱮᱭᱮᱫ ᱵᱚᱱᱟᱭ, ᱠᱤᱱᱛᱩ ᱟᱵᱚᱣᱟᱜ ᱫᱚ ᱡᱚᱛᱚᱣᱟᱜ ᱜᱮ ᱟᱵᱚᱣᱟᱜ ᱜᱮ ᱢᱮᱱᱟᱜᱼᱟ᱾ ᱪᱷᱟᱹᱛᱤᱠ ᱦᱚᱸ ᱡᱚᱛᱚᱣᱟᱜ ᱠᱚ ᱮᱲᱮᱭᱮᱫ ᱵᱚᱱᱟ, ᱟᱠᱚᱣᱟᱜ ᱫᱚ ᱛᱤᱸᱜᱩ ᱞᱟᱹᱜᱤᱫ ᱡᱟᱭᱜᱟ ᱡᱟᱦᱟᱸ ᱛᱤᱱᱟᱹᱜ ᱤᱱᱟᱹᱜ ᱢᱮᱱᱟᱜᱼᱟ ᱪᱮ ᱵᱟᱹᱱᱩᱜ ᱟᱹᱱᱤᱡ, ᱢᱤᱫ ᱴᱟᱸᱰᱟ ᱡᱟᱭᱜᱟ ᱠᱚ ᱧᱟᱢ ᱠᱟᱱᱟ᱾ ᱠᱤᱱᱛᱩ ᱥᱚᱵᱩ ᱵᱮᱲᱟ ᱟᱵᱚ ᱵᱚᱱ ᱪᱟᱦᱟᱣᱮᱫᱼᱟ, ᱟᱵᱚ ᱱᱚᱰᱮ ᱛᱮᱦᱮᱧ ᱟᱹᱛᱩ ᱨᱮᱞᱮ ᱢᱟᱱᱟᱣᱮᱫᱼᱟ, ᱦᱳᱭᱛᱳ ᱢᱤᱫ ᱫᱤᱱ ᱵᱞᱚᱠ ᱯᱚᱨᱮ, ᱵᱞᱚᱠ ᱯᱚᱨᱮ ᱡᱤᱞᱟ ᱞᱮ ᱥᱮᱱᱚᱜᱼᱟ, ᱡᱤᱞᱟ ᱯᱚᱨᱮ ᱞᱮ ᱥᱮᱱᱚᱜᱼᱟ ᱦᱳᱭᱛᱳ ᱵᱟᱨᱤᱯᱚᱫᱟ, ᱵᱟᱨᱤᱯᱚᱫᱟ ᱦᱩᱭ ᱠᱟᱛᱮ ᱵᱷᱩᱵᱽᱱᱮᱥᱚᱨ ᱞᱮ ᱥᱮᱱᱚᱜᱼᱟ᱾ ᱜᱟᱰᱟ ᱞᱮᱠᱟ ᱢᱟᱭᱟᱢ ᱞᱤᱸᱡᱤᱱ ᱨᱮᱦᱚᱸ ᱛᱤᱥ ᱦᱚᱸ ᱵᱟᱞᱮ ᱛᱟᱭᱚᱢᱚᱜᱼᱟ᱾ ᱵᱚᱭᱦᱟ ᱠᱚ ᱢᱤᱥᱤ ᱠᱚ ᱡᱚᱛᱚ ᱢᱮᱥᱟ ᱠᱟᱛᱮ ᱞᱮ ᱥᱟᱢᱟᱝᱚᱜᱼᱟ᱾ ᱥᱚᱨᱠᱟᱨ ᱦᱳᱭᱛᱳ ᱫᱟᱜ ᱦᱚᱸ ᱧᱩ ᱦᱚᱸᱞᱮ ᱵᱟᱹᱜᱤ ᱦᱚᱪᱚ ᱫᱟᱲᱮᱭᱟᱭᱟ, ᱛᱟᱲᱟᱢ ᱦᱚᱸᱞᱮ ᱵᱟᱹᱜᱤ ᱦᱚᱪᱚ ᱫᱟᱲᱮᱭᱟᱭᱟ, ᱡᱟᱹᱯᱤᱫ ᱦᱚᱸᱞᱮ ᱵᱟᱹᱜᱤ ᱦᱚᱪᱚ ᱫᱟᱲᱮᱭᱟᱭᱟ᱾ ᱱᱚᱣᱟ ᱟᱹᱭᱤᱱ ᱡᱩᱫᱤ ᱵᱟᱭ ᱢᱟᱱᱟᱣᱟ, ᱤᱱᱟᱹ ᱨᱮᱜᱮ ᱟᱹᱞᱤᱧᱟᱜ ᱠᱟᱹᱯᱤ ᱵᱩᱲᱤᱭᱟᱹ ᱟᱛᱮ ᱟᱞᱮ ᱢᱟᱲᱟᱝ ᱥᱮᱫ ᱨᱮ ᱞᱟᱦᱟᱜᱼᱟ᱾ ᱟᱜᱼᱥᱟᱨ ᱛᱩᱧ ᱟᱛᱮ ᱟᱞᱮᱭᱟᱜ ᱡᱟᱦᱟᱸ ᱡᱟᱱᱟᱢ ᱨᱮ ᱤᱭᱟᱹ ᱨᱮ ᱢᱮᱱᱟᱜᱼᱟ, ᱡᱚᱛᱚ ᱚᱱᱟ ᱵᱮᱵᱷᱟᱨ ᱟᱛᱮ ᱟᱞᱮ ᱛᱤᱥ ᱦᱚᱸ ᱵᱟᱞᱮ ᱛᱟᱭᱚᱢᱚᱜᱼᱟ᱾ ᱢᱟ ᱛᱚᱵᱮ ᱱᱤᱭᱟᱹ ᱨᱮᱜᱮ ᱢᱩᱪᱟᱹᱫ ᱠᱮᱜᱼᱟ᱾ ᱢᱩᱱᱤ ᱦᱮᱢᱵᱨᱚᱢ, ᱛᱟᱨᱟᱱᱟ ᱟᱹᱛᱩ ᱨᱤᱱᱤᱡ᱾ ᱛᱮᱦᱮᱧ ᱱᱟᱦᱟᱜ 4 ᱥᱟᱞ ᱦᱩᱭᱩᱜ ᱠᱟᱱᱟ ᱟᱞᱮ ᱯᱮᱥᱟ ᱤᱭᱟᱹ ᱨᱮ ᱱᱟᱦᱟᱜ ᱞᱮ ᱤᱭᱟᱹᱭᱮᱜᱼᱟ, ᱢᱟᱱᱟᱣᱮᱜᱼᱟ ᱞᱮ ᱮᱱᱮᱡ ᱥᱮᱨᱮᱧ ᱟᱛᱮᱫ ᱵᱚᱸᱜᱟ ᱵᱩᱨᱩ᱾ ᱮᱱᱮᱡ ᱥᱮᱨᱮᱧ ᱟᱛᱮᱫ ᱞᱮ ᱪᱟᱞᱟᱣᱮᱱᱟ ᱟᱨ ᱵᱚᱸᱜᱟ ᱵᱩᱨᱩ ᱠᱮᱜᱼᱟ ᱞᱮ ᱟᱨ ᱮᱱᱮᱡ ᱥᱮᱨᱮᱧ ᱠᱟᱛᱮᱫ ᱞᱮ ᱦᱮᱡ ᱮᱱᱟ᱾ ᱱᱟᱭᱠᱮ ᱵᱟᱵᱟ ᱞᱮ ᱟᱹᱜᱩ ᱠᱮᱫᱮᱭᱟ, ᱤᱫᱤ ᱠᱮᱫᱮᱭᱟᱞᱮ᱾ ᱟᱨ ᱱᱚᱝᱠᱟ ᱜᱮ ᱵᱚᱨᱥᱚ ᱯᱤᱪᱷᱤ ᱟᱞᱮ ᱱᱚᱣᱟ ᱞᱮ ᱯᱟᱞᱚᱱᱮᱜᱼᱟ ᱟᱨ ᱟᱞᱮᱭᱟᱜ ᱛᱟᱞᱮ ᱱᱚᱣᱟ ᱥᱟᱠᱥᱮᱥ ᱠᱚᱜ ᱢᱟ, ᱡᱟᱦᱟᱸ ᱞᱮ ᱠᱷᱚᱡᱚᱜ ᱠᱟᱱᱟ ᱱᱚᱣᱟ ᱟᱹᱛᱩ ᱴᱚᱞᱟ ᱨᱮᱭᱟᱜ ᱤᱭᱟᱹ, ᱢᱟᱱᱮ ᱡᱟᱦᱟᱱᱟᱜ ᱜᱮ ᱱᱚᱝᱠᱟ ᱛᱟᱞᱮ ᱯᱩᱨᱟᱹᱣ ᱠᱚᱜ ᱢᱟ, ᱚᱱᱟᱜᱮ ᱥᱚᱨᱠᱟᱨ ᱴᱷᱮᱱ ᱞᱮ ᱟᱥᱟᱜ᱾ ᱥᱟᱱᱛᱟᱲ ᱡᱮᱜᱮᱛ ᱵᱤᱨᱫᱟᱹᱜᱟᱲ ᱨᱮᱭᱟᱜ 5 ᱥᱮᱨᱢᱟ ᱯᱩᱨᱟᱹᱣ ᱛᱷᱟᱯᱚᱱ ᱢᱟᱦᱟ ᱠᱚ ᱢᱟᱱᱟᱣ ᱯᱟᱞᱟᱣ ᱠᱮᱫᱟ ᱯᱟᱨᱚᱢᱮᱱ 2 ᱚᱠᱴᱳᱵᱚᱨ ᱡᱷᱟᱲᱠᱷᱚᱸᱰ ᱯᱚᱱᱚᱛ ᱨᱮᱭᱟᱜ ᱜᱷᱟᱴᱥᱤᱞᱟᱹ ᱨᱮ ᱢᱮᱱᱟᱜ ᱞᱮᱫᱟ ᱫᱟᱢᱯᱟᱲᱟ ᱨᱮ᱾ ᱠᱮᱡᱤ ᱠᱷᱚᱱᱟᱜ ᱯᱤᱡᱤ ᱦᱟᱹᱵᱤᱡ ᱚᱞᱚᱜ ᱯᱟᱲᱦᱟᱣ ᱨᱮᱭᱟᱜ ᱡᱚᱥ ᱨᱮ ᱥᱮᱴᱮᱨᱚᱜ ᱞᱟᱹᱜᱤᱫ ᱱᱚᱣᱟ ᱥᱟᱱᱛᱟᱲᱤ ᱡᱮᱜᱮᱛ ᱵᱤᱨᱫᱟᱹᱜᱟᱲ ᱫᱚ᱾ ᱥᱮᱪᱮᱫ ᱜᱮ ᱦᱩᱭ ᱫᱟᱲᱮᱭᱟᱜᱼᱟ ᱥᱟᱶᱛᱟ ᱨᱮᱭᱟᱜ ᱩᱛᱱᱟᱹᱣ ᱰᱟᱦᱟᱨ ᱫᱚ, ᱱᱚᱣᱟ ᱠᱟᱛᱷᱟᱭ ᱢᱮᱱ ᱟᱠᱟᱫᱟ ᱥᱟᱱᱛᱟᱲᱤ ᱡᱮᱜᱮᱛ ᱵᱤᱨᱫᱟᱹᱜᱟᱲ ᱨᱮᱱ ᱛᱷᱟᱯᱚᱱᱤᱭᱟᱹ ᱢᱟᱨᱮᱱ ᱮᱢᱮᱞᱮ ᱢᱟᱱᱚᱛᱟᱱ ᱥᱩᱨᱡᱚ ᱥᱤᱝ ᱵᱮᱥᱨᱟ᱾ ᱥᱟᱯᱲᱟᱣ ᱟᱠᱷᱲᱟ ᱨᱮ ᱥᱩᱨᱮᱥ ᱪᱚᱱᱫᱨᱚ ᱢᱩᱨᱢᱩ, ᱜᱳᱵᱤᱱᱫᱚ ᱢᱩᱨᱢᱩ, ᱱᱚᱨᱮᱱ ᱦᱟᱸᱥᱫᱟ, ᱥᱚᱱᱛᱳᱥᱤ ᱴᱩᱰᱩ, ᱠᱩᱱᱛᱤ ᱵᱮᱥᱨᱟ, ᱱᱤᱛᱤᱥᱟ ᱵᱮᱥᱨᱟ, ᱫᱮᱥ ᱯᱟᱨᱜᱟᱱᱟ ᱵᱟᱭᱡᱩ ᱢᱩᱨᱢᱩ ᱥᱟᱶᱛᱮ ᱟᱨᱦᱚᱸ ᱥᱟᱸᱜᱮ ᱥᱟᱶᱛᱟ ᱫᱚᱨᱚᱫᱤᱭᱟᱹ ᱠᱚ ᱥᱮᱴᱮᱨ ᱞᱮᱱ ᱛᱟᱦᱮᱸ ᱠᱟᱱᱟ᱾ ᱛᱟᱞᱟᱨᱮ ᱤᱧ ᱦᱮᱡ ᱟᱠᱟᱱᱟ᱾ ᱟᱨ ᱤᱧ ᱯᱟᱦᱴᱟ ᱥᱮᱱ ᱠᱷᱚᱱ ᱟᱯᱮ ᱡᱟᱦᱟᱸ ᱛᱤᱱᱟᱹᱜ ᱦᱚᱲ ᱯᱮ ᱥᱚᱦᱚᱨ ᱥᱮᱴᱮᱨ ᱟᱠᱟᱱ ᱛᱟᱵᱚᱱᱟ ᱱᱚᱣᱟ ᱥᱟᱱᱛᱟᱲᱤ ᱤᱭᱩᱱᱤᱵᱷᱟᱨᱥᱤᱴᱤ, ᱛᱮᱦᱮᱧ ᱱᱚᱣᱟ ᱴᱟᱺᱰᱤ ᱨᱮ ᱵᱟ ᱥᱠᱩᱞ ᱨᱮ, ᱤᱭᱩᱱᱤᱵᱷᱟᱨᱥᱤᱴᱤ ᱨᱮ, ᱢᱟ ᱤᱧ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ ᱟᱨ ᱦᱩᱰᱤᱧ ᱠᱚ ᱫᱩᱞᱟᱹᱲ᱾ ᱟᱨ ᱱᱮᱣᱛᱟ ᱯᱮᱲᱟ ᱡᱟᱦᱟᱸ ᱛᱤᱱᱟᱹᱜ ᱠᱚ ᱦᱮᱡ ᱥᱮᱴᱮᱨ ᱟᱠᱟᱱ ᱛᱟᱵᱚᱱᱟ ᱥᱩᱨ ᱥᱟᱺᱜᱤᱧ ᱠᱷᱚᱱ, ᱟᱯᱮ ᱠᱚᱦᱚᱸ ᱤᱧ ᱯᱟᱦᱴᱟ ᱥᱮᱫ ᱠᱷᱚᱱ, ᱥᱤᱫᱩ ᱠᱟᱹᱱᱦᱩ ᱢᱤᱥᱚᱱ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱱᱚᱨᱮᱱ ᱦᱟᱸᱥᱫᱟ, ᱯᱩᱨᱩᱞᱤᱭᱟᱹ ᱡᱤᱞᱟ, ᱟᱲᱥᱟ ᱛᱷᱟᱱᱟ, ᱟᱲᱥᱟ ᱜᱨᱟᱢ ᱯᱚᱧᱪᱟᱭᱮᱛ, ᱵᱷᱟᱞᱤ ᱰᱩᱝᱨᱤ, ᱥᱤᱫᱩ ᱠᱟᱹᱱᱦᱩ ᱢᱤᱥᱚᱱ᱾ ᱛᱚ ᱥᱤᱫᱩ ᱠᱟᱹᱱᱦᱩ ᱢᱤᱥᱚᱱ ᱟᱯᱮ ᱫᱚ ᱦᱚᱭᱛᱳ ᱚᱱᱟ ᱵᱤᱥᱚᱭ ᱛᱮᱯᱮ ᱵᱟᱰᱟᱭᱟ, ᱛᱚ ᱟᱭᱢᱟ ᱦᱚᱲ ᱜᱮᱯᱮ ᱵᱟᱰᱟᱭᱟ, ᱟᱫᱚ ᱱᱟᱣᱟ ᱠᱟᱛᱮ ᱫᱚ ᱵᱟᱹᱧ ᱢᱮᱱᱟ᱾ ᱟᱫᱚ ᱯᱮ ᱧᱮᱞᱟ, ᱥᱤᱫᱩ ᱠᱟᱹᱱᱦᱩ ᱢᱤᱥᱚᱱ ᱨᱮ ᱟᱭᱢᱟ ᱜᱤᱫᱟᱹᱨ ᱯᱤᱫᱟᱹᱨ ᱢᱮᱱᱟᱜ ᱠᱚᱣᱟ᱾ ᱱᱤᱛᱚᱜ ᱦᱚᱧ ᱢᱮᱱᱫᱟ ᱡᱮ ᱜᱤᱫᱽᱨᱟᱹ ᱯᱤᱫᱽᱨᱟᱹ ᱵᱚᱱ ᱦᱟᱨᱟ ᱵᱮᱱᱟᱣ ᱠᱚᱣᱟ, ᱢᱚᱡᱽ ᱛᱮᱵᱚᱱ ᱚᱞᱚᱜ ᱯᱟᱲᱦᱟᱜ ᱠᱚᱣᱟ, ᱥᱤᱫᱩ ᱠᱟᱹᱱᱦᱩ ᱵᱚᱱ ᱵᱮᱱᱟᱣ ᱠᱚᱣᱟ, ᱵᱟᱝᱠᱷᱟᱡ ᱠᱤᱱᱛᱩ ᱟᱵᱚ ᱵᱟᱧᱪᱟᱣ ᱛᱟᱦᱮᱸ ᱵᱟᱵᱚᱱ ᱫᱟᱲᱮᱭᱟᱜᱼᱟ᱾ ᱡᱟ ᱫᱤᱥᱚᱢ ᱨᱮ ᱧᱮᱞᱚᱜ ᱠᱟᱱᱟ, ᱥᱟᱸᱜᱮ ᱫᱚ ᱵᱟᱹᱧ ᱜᱟᱞᱢᱟᱨᱟᱣᱟ, ᱡᱚᱛᱚ ᱜᱮᱵᱚᱱ ᱵᱩᱡᱽ ᱫᱟᱲᱮᱭᱟᱜ ᱠᱟᱱᱟ᱾ ᱛᱚᱵᱮ ᱵᱩᱡᱷᱟᱹᱣ ᱛᱟᱵᱚᱱ ᱯᱮ ᱡᱚᱛᱚ ᱠᱚ᱾ ᱡᱚᱦᱟᱨ᱾ ᱟᱨ ᱤᱧ ᱫᱚ ᱚᱱᱟ ᱥᱤᱫᱩ ᱠᱟᱹᱱᱦᱩ ᱢᱤᱥᱚᱱᱤᱧ ᱪᱟᱞᱟᱣᱟ᱾ ᱟᱭᱢᱟ ᱜᱟᱱ ᱜᱤᱫᱟᱹᱨ ᱯᱤᱫᱟᱹᱨ ᱢᱮᱱᱟᱜ ᱠᱚᱣᱟ, ᱥᱮᱨᱮᱧ ᱠᱟᱛᱮ ᱤᱧ ᱪᱟᱞᱟᱣᱟ᱾ ᱱᱚᱜᱼᱚᱭ ᱯᱮ ᱧᱮᱞᱮᱫ ᱛᱤᱧᱟᱹ ᱛᱚ, ᱱᱚᱜᱼᱚᱭ ᱵᱟᱱᱟᱢ ᱟᱨ ᱛᱩᱢᱫᱟᱜ ᱴᱟᱢᱟᱠ, ᱱᱚᱣᱟ ᱜᱮ ᱤᱧᱟᱹᱜ ᱯᱩᱸᱡᱤ᱾ এইটাই আমার পুঁজি। আমি এই পুঁজি দিয়ে আমি এইসব করি। আমার যখনই খাবার শেষ হয়, ᱡᱚᱠᱷᱚᱱ ᱜᱮ ᱤᱧᱟᱹᱜ ᱡᱚᱢᱟᱜ ᱧᱩᱣᱟᱜ ᱪᱟᱵᱟᱜ ᱛᱤᱧᱟ, ᱪᱟᱞᱟᱣᱮᱱ ᱜᱮ ᱱᱚᱜᱼᱚᱭ ᱞᱚᱥᱚᱨᱟᱢ ᱴᱩᱰᱩ ᱫᱟᱫᱟ ᱢᱮᱱᱟᱭᱟ, ᱱᱩᱭ ᱚᱸᱰᱮ ᱡᱟᱭᱜᱟᱭ ᱮᱢ ᱟᱠᱟᱫᱟᱭ, ᱱᱩᱭ ᱚᱸᱰᱮ ᱜᱮ ᱵᱮᱱᱟᱣ ᱟᱠᱟᱫᱟᱞᱤᱧ᱾ ᱮᱠᱫᱚᱢ ᱥᱮᱨᱮᱧ ᱤᱧ ᱪᱟᱞᱟᱜ ᱰᱟᱭᱨᱮᱠᱴ, ᱡᱮ ᱠᱳᱱᱳ ᱡᱟᱭᱜᱟ ᱨᱮ ᱛᱤᱸᱜᱩ ᱠᱟᱛᱮ ᱤᱧ ᱥᱮᱨᱮᱧᱟ᱾ ᱟᱨᱚ ᱱᱚᱜᱼᱚᱭ ᱛᱮᱦᱮᱧ ᱦᱮᱡ ᱟᱠᱟᱱᱤᱧ, ᱛᱮᱦᱮᱧ ᱤᱧ ᱥᱮᱨᱮᱧᱟ᱾ ᱱᱚᱣᱟ ᱮᱞᱟᱠᱟ ᱠᱚᱨᱮᱧ ᱛᱟᱦᱮᱱᱟ ᱵᱟᱨ ᱯᱮ ᱫᱤᱱ, ᱥᱮᱨᱮᱧᱟᱹᱧ, ᱟᱛᱳ ᱟᱛᱳ ᱨᱤᱧ ᱪᱟᱞᱟᱜᱼᱟ᱾ ᱛᱚ ᱢᱟ ᱥᱟᱱᱟᱢ ᱠᱚ ᱡᱚᱦᱟᱨ ᱫᱩᱞᱟᱹᱲ ᱵᱟᱲᱟ ᱠᱟᱛᱮ ᱤᱧ ᱥᱮᱨᱮᱧ ᱤᱧ ᱮᱦᱚᱵ ᱮᱫᱟ᱾ ᱥᱟᱹᱜᱩᱱ ᱟᱠᱷᱲᱟ ᱨᱮᱢᱟ, ᱥᱟᱹᱜᱩᱱ ᱵᱮᱲᱟ ᱨᱮᱢᱟ, ᱥᱟᱹᱜᱩᱱ ᱟᱠᱷᱲᱟ ᱨᱮᱢᱟ, ᱥᱟᱹᱜᱩᱱ ᱵᱮᱲᱟ ᱨᱮᱢᱟ, ᱥᱮᱴᱮᱨ ᱟᱠᱟᱱ ᱥᱟᱱᱟᱢ ᱟᱹᱛᱩ ᱫᱤᱥᱚᱢ ᱯᱮᱲᱟ᱾ ᱮ ᱜᱳ, ᱱᱮᱦᱚᱨ ᱡᱚᱦᱟᱨ ᱱᱤᱧᱟᱱ ᱟᱛᱟᱝ ᱛᱤᱧ ᱯᱮ᱾ ᱮ ᱜᱳ, ᱱᱮᱦᱚᱨ ᱡᱚᱦᱟᱨ ᱱᱤᱧᱟᱱ ᱟᱛᱟᱝ ᱛᱤᱧ ᱯᱮ᱾ ᱥᱮᱨᱮᱧ, ᱥᱮᱨᱮᱧ ᱥᱟᱱᱟᱢ ᱠᱷᱚᱱ ᱢᱟᱨᱟᱝ ᱠᱟᱹᱢᱤ ᱠᱟᱱᱟ᱾ ᱥᱮᱨᱮᱧ ᱵᱤᱨᱟᱴ ᱡᱤᱱᱤᱥ ᱠᱟᱱᱟ᱾ ᱥᱮᱨᱮᱧ, ᱱᱚᱣᱟ ᱥᱮᱨᱮᱧ, ᱨᱩ ᱨᱟᱦᱟ ᱥᱮᱨᱮᱧ ᱛᱮ ᱟᱵᱚᱣᱟᱜ ᱛᱩᱢᱫᱟᱜ ᱴᱟᱢᱟᱠ, ᱨᱟᱦᱲᱟ ᱛᱩᱢᱫᱟᱜ ᱴᱟᱢᱟᱠ ᱛᱮ ᱥᱤᱫᱩ ᱠᱟᱹᱱᱦᱩ ᱛᱟᱠᱚ ᱠᱚ ᱡᱤᱛᱠᱟᱹᱨ ᱞᱮᱱᱟ᱾ ᱴᱟᱢᱟᱠ ᱛᱟᱲ ᱛᱮ ᱟᱭᱢᱟ ᱟᱭᱢᱟ ᱦᱩᱞᱜᱟᱹᱨᱤᱭᱟᱹ ᱜᱚᱡᱚᱜ ᱵᱟᱠᱚ ᱵᱚᱛᱚᱨ ᱟᱠᱟᱫᱟ᱾ ᱥᱮᱨᱮᱧ ᱮᱢᱚᱱ ᱡᱤᱱᱤᱥ, ᱨᱩ ᱨᱟᱦᱟ ᱥᱮᱨᱮᱧ, ᱥᱮᱨᱮᱧ ᱵᱟᱠᱷᱟᱡ ᱡᱟᱦᱮᱨ ᱨᱮ ᱵᱚᱸᱜᱟ ᱵᱩᱨᱩ ᱵᱟᱝ ᱦᱩᱭᱩᱜᱼᱟ᱾ ᱥᱮᱨᱮᱧ, ᱮᱱᱮᱡ ᱥᱮᱨᱮᱧ ᱵᱟᱠᱷᱟᱡ ᱵᱟᱦᱟ ᱥᱚᱦᱨᱟᱭ ᱵᱟᱝ ᱦᱩᱭᱩᱜᱼᱟ᱾ ᱮᱱᱮᱡ ᱥᱮᱨᱮᱧ ᱠᱚ ᱦᱩᱰᱤᱧ ᱠᱚ ᱢᱚᱱᱮᱭᱟ ᱟᱵᱚᱨᱮᱱ᱾ ᱮᱱᱮᱡ ᱥᱮᱨᱮᱧ ᱱᱚᱝᱠᱟᱱ ᱡᱤᱱᱤᱥ ᱠᱟᱱᱟ᱾ ᱥᱟᱹᱜᱩᱱ ᱟᱠᱷᱲᱟ ᱨᱮᱢᱟ, ᱥᱟᱹᱜᱩᱱ ᱵᱮᱲᱟ ᱨᱮᱢᱟ, ᱥᱮᱴᱮᱨ ᱟᱠᱟᱱ ᱥᱟᱱᱟᱢ ᱟᱹᱛᱩ ᱫᱤᱥᱚᱢ ᱯᱮᱲᱟ᱾ ᱮ ᱜᱳ, ᱱᱮᱦᱚᱨ ᱡᱚᱦᱟᱨ ᱱᱤᱧᱟᱱ ᱟᱛᱟᱝ ᱛᱤᱧ ᱯᱮ᱾ ᱮ ᱜᱳ, ᱱᱮᱦᱚᱨ ᱡᱚᱦᱟᱨ ᱱᱤᱧᱟᱱ ᱟᱛᱟᱝ ᱛᱤᱧ ᱯᱮ᱾ ᱥᱟᱣᱩᱱᱰ ᱠᱚᱢ, ᱥᱟᱣᱩᱱᱰ ᱠᱚᱢ ᱢᱮ ᱱᱚᱣᱟ ᱨᱮᱭᱟᱜ᱾ ᱥᱟᱹᱜᱩᱱ ᱟᱠᱷᱲᱟ ᱨᱮᱢᱟ, ᱥᱟᱹᱜᱩᱱ ᱵᱮᱲᱟ ᱨᱮᱢᱟ, ᱥᱮᱴᱮᱨ ᱟᱠᱟᱱ ᱥᱟᱱᱟᱢ ᱟᱹᱛᱩ ᱫᱤᱥᱚᱢ ᱯᱮᱲᱟ ᱮ ᱜᱳ᱾ ᱱᱮᱦᱚᱨ ᱡᱚᱦᱟᱨ ᱞᱤᱧ ᱟᱛᱟᱝ ᱛᱤᱧ ᱯᱮ ᱮ ᱜᱳ᱾ ᱱᱮᱦᱚᱨ ᱡᱚᱦᱟᱨ ᱞᱤᱧ ᱟᱛᱟᱝ ᱛᱤᱧ ᱯᱮ᱾ ᱦᱟᱯᱮ ᱫᱟᱫᱟ, ᱦᱟᱯᱮ ᱫᱟᱫᱟ, ᱜᱤᱫᱽᱨᱟᱹ ᱦᱚᱯᱚᱱ ᱛᱤ ᱛᱷᱟᱭᱚ ᱯᱮ ᱤᱧ ᱥᱟᱶᱛᱮ᱾ ᱮᱠᱫᱚᱢ ᱛᱷᱤᱨ ᱟᱞᱚ ᱯᱮ ᱛᱟᱦᱮᱱᱟ᱾ ᱚᱱᱠᱟ ᱫᱚ ᱵᱟᱝ, ᱚᱱᱠᱟ ᱫᱚ ᱵᱟᱝ᱾ ᱛᱟᱞ ᱨᱮ, ᱱᱚᱜᱼᱚᱭ ᱡᱮ ᱱᱚᱜᱼᱚ ᱱᱚᱝᱠᱟ, ᱱᱚᱜᱼᱚᱭ ᱛᱟᱞ ᱨᱮ᱾ ᱢᱚᱡᱽ ᱜᱮ᱾ ᱟᱨ ᱞᱟᱸᱫᱟ ᱢᱚᱪᱟ ᱥᱮᱨᱮᱧ ᱟᱸᱡᱚᱢ ᱯᱮ᱾ ᱟᱯᱮ ᱫᱚ ᱯᱮ ᱩᱥᱩᱜ ᱟᱥᱠᱮᱛ ᱟᱠᱟᱱᱟ, ᱠᱳᱱᱳ ᱯᱮ ᱨᱟᱹᱜᱤ ᱟᱠᱟᱱᱟ, ᱢᱚᱪᱟ ᱞᱩᱴᱤ ᱯᱮ ᱥᱟᱴᱟᱣ ᱟᱠᱟᱫᱟ, ᱰᱟᱴᱟ ᱩᱫᱩᱜ ᱯᱮ ᱦᱟᱸᱜ, ᱞᱟᱸᱫᱟ ᱞᱮᱠᱟ ᱯᱮ ᱧᱮᱞᱚᱜ, ᱢᱚᱡᱽ ᱜᱮᱯᱮ ᱧᱮᱞᱚᱜ᱾ ᱪᱚᱞᱚ, ᱛᱤ ᱛᱷᱟᱭᱚ ᱯᱮ ᱤᱧ ᱥᱟᱶᱛᱮ, ᱛᱟᱞ ᱛᱟᱞ ᱨᱮ, ᱛᱟᱞ ᱨᱮ᱾ 1, 2, 3, ᱥᱴᱟᱨᱴ᱾ ᱦᱳᱭ, ᱡᱚᱛᱚ ᱦᱚᱲ ᱛᱤ ᱛᱷᱟᱭᱚ ᱯᱮ᱾ ᱦᱳᱭ, ᱦᱟᱯᱮ ᱫᱟᱫᱟ, ᱦᱟᱯᱮ ᱫᱟᱫᱟ, ᱵᱟᱝ ᱦᱩᱭᱩᱜ ᱠᱟᱱ ᱛᱟᱯᱮᱭᱟ᱾ ᱛᱤ ᱛᱷᱟᱭᱚ ᱯᱮ ᱤᱧ ᱥᱚᱸᱜᱮ᱾ ᱱᱚᱜᱼᱚᱭ ᱡᱮ 1, 2, 3, 1, 2, 1, 2, 3, 4᱾ ᱛᱤ ᱛᱷᱟᱭᱚ ᱯᱮ ᱢᱟ, ᱵᱷᱟᱞᱤ ᱵᱩᱡᱩᱜᱼᱟ ᱦᱟᱸᱜ, ᱧᱮᱞ ᱯᱮ᱾ ᱤᱧ ᱫᱚ ᱟᱹᱛᱩ ᱚᱲᱟᱜ ᱨᱤᱧ ᱥᱮᱨᱮᱧᱟ, ᱜᱤᱫᱽᱨᱟᱹ ᱯᱤᱫᱽᱨᱟᱹᱧ ᱡᱟᱣᱨᱟ ᱠᱚᱣᱟ, ᱱᱚᱝᱠᱟ ᱠᱟᱛᱮ ᱡᱚᱛᱚ ᱠᱚᱧ ᱨᱟᱹᱥᱠᱟᱹ ᱦᱚᱪᱚ ᱠᱚᱣᱟ, ᱛᱚᱵᱮ ᱥᱮ ᱵᱩᱡᱩᱜᱼᱟ᱾ ᱮᱱᱮᱡ ᱥᱮᱨᱮᱧ ᱯᱟᱛᱟ ᱯᱚᱨᱚᱵᱽ ᱫᱚ ᱮᱠᱟᱭ ᱨᱟᱹᱥᱠᱟᱹ ᱞᱮᱠᱷᱟᱡ ᱛᱚ ᱵᱟᱝ ᱦᱩᱭᱩᱜᱼᱟ, ᱡᱚᱛᱚ ᱠᱚ ᱨᱟᱹᱥᱠᱟᱹ ᱦᱩᱭᱩᱜᱼᱟ᱾ ᱛᱟᱦᱞᱮ ᱛᱤ ᱛᱷᱟᱭᱚ ᱛᱟᱵᱚᱱ ᱯᱮ, ᱡᱚᱛᱚ ᱠᱚ ᱥᱚᱦᱚᱡᱳᱜᱤᱛᱟᱭ ᱯᱮ᱾ 1, 2, 3, ᱥᱴᱟᱨᱴ᱾ ᱥᱟᱹᱜᱩᱱ ᱟᱠᱷᱲᱟ ᱨᱮᱢᱟ, ᱥᱟᱹᱜᱩᱱ ᱵᱮᱲᱟ ᱨᱮᱢᱟ, ᱥᱟᱹᱜᱩᱱ ᱟᱠᱷᱲᱟ ᱨᱮᱢᱟ, ᱥᱟᱹᱜᱩᱱ ᱵᱮᱲᱟ ᱨᱮᱢᱟ᱾ ᱥᱮᱴᱮᱨ ᱟᱠᱟᱱ ᱥᱟᱱᱟᱢ ᱟᱹᱛᱩ ᱫᱤᱥᱚᱢ ᱯᱮᱲᱟ ᱮ ᱜᱳ, ᱱᱮᱦᱚᱨ ᱡᱚᱦᱟᱨ ᱤᱧ ᱟᱛᱟᱝ ᱛᱤᱧ ᱯᱮ ᱮ ᱜᱳ, ᱱᱮᱦᱚᱨ ᱫᱤᱥᱚᱢ ᱨᱮᱱ ᱵᱚᱭᱦᱟ ᱵᱚᱜᱤ᱾